ᱥᱟᱱᱟᱢ ᱤᱧ ᱥᱮᱫ ᱠᱷᱚᱱ ᱡᱚᱦᱟᱨ᱾ ᱟᱫᱚ ᱟᱯᱮ ᱯᱮ ᱧᱮᱞᱮᱫ ᱛᱟᱦᱮᱱᱟ ᱦᱚ ᱥᱟᱱᱛᱟᱲᱤ ᱱᱤᱭᱩᱡᱽ᱾ ᱛᱤᱥᱤᱧ ᱫᱚᱵᱚ ᱦᱤᱡᱩᱜ ᱵᱮᱴᱟ ᱠᱟᱱᱟ ᱫᱷᱟᱹᱛᱤ ᱜᱮ᱾ ᱟᱫᱚ ᱫᱷᱟᱹᱛᱤ ᱜᱮ ᱨᱮ ᱢᱟᱜᱮ ᱯᱚᱨᱚᱵᱽ ᱦᱚᱦᱚ ᱛᱟᱦᱮᱱᱟ᱾ ᱟᱫᱚ ᱢᱟᱜᱮ ᱯᱚᱨᱚᱵᱽ ᱱᱮᱱ ᱥᱩᱥᱩᱱ ᱟᱠᱷᱲᱟ ᱨᱮᱵᱚ ᱛᱤᱸᱜᱩ ᱟᱠᱟᱱᱟ᱾ ᱪᱟᱱᱟᱯ ᱯᱮ ᱧᱮᱞ ᱫᱟᱲᱮ ᱛᱟᱦᱮᱱᱟ ᱥᱩᱥᱩᱱ ᱛᱟᱦᱮᱱᱟ ᱠᱚ᱾ ᱟᱫᱚ ᱱᱮᱱ ᱥᱩᱥᱩᱱ ᱟᱠᱷᱲᱟ ᱨᱮ ᱚᱠᱚᱱ ᱚᱠᱚᱱ ᱟᱛᱮ ᱠᱚ ᱦᱤᱡᱩᱜ ᱠᱟᱱᱟ ᱥᱩᱥᱩᱱ ᱞᱟᱹᱜᱤᱫ᱾ ᱟᱫᱚ ᱪᱤᱢᱤᱱ ᱨᱟᱥᱟ ᱨᱮᱠᱚ ᱥᱩᱥᱩᱱ ᱛᱟᱦᱮᱱᱟ ᱱᱮᱱ ᱫᱷᱟᱹᱛᱤ ᱜᱮ ᱟᱹᱛᱩ ᱨᱮᱱᱟᱜ ᱥᱩᱥᱩᱱ ᱟᱠᱷᱲᱟ ᱨᱮ᱾ ᱫᱚᱞᱟ ᱵᱚᱭᱮᱱ ᱫᱚ ᱠᱟ ᱜᱟᱹᱲᱤ ᱠᱟᱛᱮ ᱥᱮᱯᱮᱫ ᱠᱚ ᱦᱟᱯᱟᱱᱩᱢ ᱠᱚ ᱠᱩᱞᱤ ᱠᱚᱣᱟ᱾ ᱚᱠᱚᱱ ᱚᱠᱚᱱ ᱟᱛᱮ ᱠᱚ ᱦᱤᱡᱩᱜ ᱠᱟᱱᱟ᱾ ᱟᱫᱚ ᱪᱤᱢᱤᱱ ᱨᱟᱥᱟ ᱠᱚ ᱟᱫᱟᱭ ᱛᱟᱦᱮᱱᱟ ᱱᱮᱱ ᱥᱩᱥᱩᱱ ᱟᱠᱷᱲᱟ ᱨᱮ᱾ ᱟᱵᱤᱱᱟᱜ ᱧᱩᱛᱩᱢ ᱫᱚ? ᱟᱹᱞᱤᱧ ᱜᱚᱱᱟ ᱢᱩᱱᱰᱟ, ᱟᱹᱛᱩ ᱢᱩᱱᱰᱟ᱾ ᱟᱹᱛᱩ ᱢᱩᱱᱰᱟ ᱛᱟᱹᱱᱤ ᱵᱤᱱ? ᱦᱮᱸᱭᱟ᱾ ᱢᱟᱜᱮ ᱯᱚᱨᱚᱵᱽ ᱟᱯᱮ ᱫᱚ ᱪᱮᱫ ᱞᱮᱠᱟ ᱯᱮ ᱠᱚᱨᱟᱣᱮᱫ ᱛᱟᱦᱮᱱᱟ? ᱢᱟᱜᱮ ᱯᱚᱨᱚᱵᱽ 5 ᱥᱟᱞ, ᱪᱮᱫ ᱞᱮᱠᱟ ᱯᱮ ᱠᱚᱨᱟᱣᱮᱫ ᱛᱟᱦᱮᱱᱟ? 5 ᱥᱟᱞ ᱟᱭᱟᱨ ᱟᱭᱛᱮ ᱤᱱᱠᱟ ᱜᱮ ᱟᱵᱚᱣᱟᱜ ᱛᱟᱦᱮᱸ ᱠᱟᱱᱟ, ᱱᱟᱣ ᱤᱱᱠᱟ ᱟᱵᱚᱣᱟᱜ ᱛᱟᱦᱮᱱᱟ᱾ ᱵᱮᱥᱩ ᱥᱮᱨᱢᱟ ᱛᱮᱞᱮ ᱢᱟᱱᱟᱛᱤ ᱦᱤᱡᱩᱜ ᱛᱟᱦᱮᱱᱟ ᱱᱤᱞᱠᱟ ᱜᱮ᱾ ᱥᱩᱥᱩᱱ ᱫᱚᱨᱮ᱾ ᱪᱤᱢᱤᱱ ᱫᱤᱱ ᱢᱟᱜᱮ ᱯᱚᱨᱚᱵᱽ? ᱟᱞᱮ 3 ᱫᱤᱱ ᱢᱟᱜᱮ ᱯᱚᱨᱚᱵᱽ, ᱮᱱ ᱪᱟᱱᱟᱢ ᱛᱮ ᱵᱟ ᱯᱚᱨᱚᱵᱽ, ᱢᱟᱱᱮ ᱞᱟᱜᱟᱛᱟᱨ ᱞᱮ ᱞᱟᱜᱟᱣ ᱛᱟᱦᱮᱱᱟ, ᱢᱟᱱᱮ 6 ᱫᱤᱱ᱾ 6 ᱫᱤᱱ ᱯᱮ ᱠᱚᱨᱟᱣ ᱛᱟᱦᱮᱱᱟ? ᱦᱮᱸ᱾ ᱛᱚ ᱱᱮ ᱱᱟ ᱟᱞᱟᱜᱽ ᱟᱞᱟᱜᱽ ᱡᱟᱭᱜᱟ ᱨᱮ ᱟᱵᱚ ᱦᱚᱲ ᱠᱚ ᱟᱞᱟᱜᱽ ᱟᱞᱟᱜᱽ ᱥᱚᱢᱚᱭ ᱨᱮᱠᱚ ᱢᱟᱜᱮ ᱯᱚᱨᱚᱵᱽ ᱮᱱ ᱛᱟᱦᱮᱱᱟ᱾ ᱱᱮᱱ ᱢᱟᱜᱮ ᱯᱚᱨᱚᱵᱽ ᱠᱚ, ᱟᱞᱮ ᱵᱟᱦᱟ ᱯᱚᱨᱚᱵᱽ ᱠᱚ ᱡᱩᱫᱤ ᱢᱤᱫ ᱰᱮᱴ ᱨᱮ ᱡᱩᱫᱤ ᱥᱟᱵᱮᱱ ᱦᱚᱲ ᱠᱚ ᱵᱟᱦᱟ ᱯᱚᱨᱚᱵᱽ ᱮᱱᱟ, ᱢᱟᱜᱮ ᱯᱚᱨᱚᱵᱽ ᱮᱱᱟ, ᱠᱷᱟᱱ ᱫᱚ ᱪᱮᱫ ᱞᱮᱠᱟ ᱦᱩᱭᱩᱜᱼᱟ? ᱮᱱᱟ ᱴᱷᱤᱠ ᱜᱮᱭᱟ, ᱥᱟᱵᱤᱱ ᱦᱚᱸ ᱡᱩᱫᱤ ᱟᱵᱚ ᱟᱹᱫᱤᱵᱟᱹᱥᱤ ᱦᱚᱲ ᱠᱚ ᱴᱷᱤᱠ ᱵᱚ ᱥᱚᱢᱡᱷᱟᱣᱟ, ᱮᱱ ᱨᱮᱫᱚ ᱮᱱᱟ ᱴᱷᱤᱠ ᱜᱮᱭᱟ᱾ ᱢᱟᱜᱮ ᱯᱚᱨᱚᱵᱽ ᱞᱚᱛᱮ ᱟᱨᱚ ᱪᱤᱱᱟ ᱪᱤᱱᱟ ᱠᱚᱯᱮ ᱟᱭᱳᱡᱚᱱ ᱟᱠᱟᱫᱟ? ᱢᱟᱜᱮ ᱯᱚᱨᱚᱵᱽ ᱞᱚᱛᱮ ᱯᱷᱩᱴᱵᱚᱞ ᱤᱱᱚᱝ, ᱤᱱᱟᱛᱮ ᱢᱮᱡᱤᱠ ᱪᱮᱭᱟᱨ, ᱦᱟᱺᱰᱤ ᱯᱤᱴᱷᱟᱹ, ᱤᱱᱟᱛᱮ ᱥᱩᱥᱩᱱ ᱫᱩᱨᱮᱝ, ᱚᱸᱰᱮ ᱡᱟᱦᱟᱸ ᱠᱟᱹᱲᱤ ᱦᱚᱱ ᱠᱚᱣᱟᱜ ᱮᱱᱚᱝ ᱠᱚ, ᱨᱟᱣᱩᱱᱰᱤᱝ, ᱚᱱᱟ ᱠᱚ, ᱢᱮᱡᱤᱠ ᱪᱮᱭᱟᱨ ᱠᱚ᱾ ᱥᱩᱥᱩᱱ ᱫᱚ ᱧᱤᱫᱟᱹ ᱠᱚ, ᱧᱤᱫᱟᱹ ᱠᱚ? ᱧᱤᱫᱟᱹ ᱫᱚ ᱠᱟ ᱜᱮ, ᱧᱤᱫᱟᱹ 8 ᱵᱟᱡᱮ ᱛᱟᱠ ᱥᱩᱥᱩᱱ᱾ ᱟᱹᱵᱤᱱ ᱦᱚᱸ ᱥᱟᱶ ᱠᱟᱱᱟ? ᱦᱮᱸ, ᱵᱚᱦᱩᱛ ᱵᱚᱦᱩᱛ ᱵᱟᱵᱟ᱾ ᱚᱠᱟ ᱟᱹᱛᱩ ᱛᱮᱵᱮᱱ ᱦᱤᱡᱩᱜ ᱠᱟᱱᱟ? ᱢᱟᱜᱷ ᱵᱩᱨᱩ, ᱢᱟᱜᱷ ᱵᱩᱨᱩ᱾ ᱢᱟᱜᱷ ᱵᱩᱨᱩ ᱛᱮ? ᱟᱵᱮᱱ ᱚᱠᱟ ᱛᱮᱵᱮᱱ ᱦᱤᱡᱩᱜ ᱠᱟᱱᱟ? ᱛᱩᱢᱩᱭᱫᱟ᱾ ᱪᱤᱢᱤᱱ ᱨᱟᱥᱟ ᱫᱟᱜ ᱠᱟᱱᱟ? ᱵᱮᱫᱩᱯᱩᱨᱟ᱾ ᱵᱚᱦᱩᱛ ᱨᱟᱥᱟ? ᱟᱹᱞᱤᱧ ᱞᱮᱠᱟ ᱥᱩᱥᱩᱱᱮ ᱫᱩᱨᱟ᱾ ᱪᱤᱢᱤᱱ ᱨᱟᱥᱟ ᱫᱟᱜ ᱠᱟᱱᱟ ᱥᱩᱥᱩᱱ ᱠᱟᱱᱟ? ᱵᱩᱜᱤᱱ ᱜᱮ᱾ ᱚᱠᱟ ᱟᱹᱛᱩ ᱛᱮᱵᱮᱱ ᱦᱤᱡᱩᱜ ᱠᱟᱱᱟ? ᱪᱤᱢᱤᱱ ᱨᱟᱥᱟ ᱫᱟᱜ ᱠᱟᱱᱟ? ᱪᱤᱢᱤᱱ ᱨᱟᱥᱟ ᱫᱟᱜ ᱠᱟᱱᱟ ᱥᱩᱥᱩᱱ ᱟᱠᱷᱲᱟ ᱨᱮ? ᱦᱮᱸ, ᱨᱟᱥᱟ ᱫᱟᱜ ᱠᱟᱱᱟ ᱥᱩᱥᱩᱱ ᱟᱠᱷᱲᱟ ᱨᱮ᱾ ᱚᱠᱟ ᱟᱹᱛᱩ ᱛᱮᱵᱮᱱ ᱦᱤᱡᱩᱜ ᱠᱟᱱᱟ? ᱟᱞᱮ ᱴᱟᱝᱨᱟᱱᱤ ᱛᱮᱞᱮ ᱦᱤᱡᱩᱜ ᱠᱟᱱᱟ᱾ ᱴᱟᱝᱨᱟᱱᱤ ᱛᱮ? ᱤᱭᱟᱹ᱾ ᱠᱮᱲᱟ ᱵᱟᱲᱮ ᱟᱫᱟ ᱛᱟᱦᱮᱱᱟ᱾ ᱚᱠᱟ ᱟᱹᱛᱩ ᱛᱮᱵᱮᱱ ᱦᱤᱡᱩᱜ ᱠᱟᱱᱟ? ᱫᱟᱫᱤ ᱠᱮ ᱟᱹᱛᱩ ᱛᱮ᱾ ᱪᱤᱢᱤᱱ ᱨᱟᱥᱟ ᱫᱟᱜ ᱠᱟᱱᱟ? ᱥᱩᱵᱟᱭ ᱨᱟᱥᱟ ᱵᱟᱱᱟ᱾ ᱪᱤᱢᱤᱱ ᱨᱟᱥᱟ? ᱟᱵᱚ ᱡᱟᱜᱮ ᱦᱚ ᱥᱚᱢᱟᱡᱽ ᱨᱮ ᱨᱟᱥᱟ ᱵᱟᱱᱟ, ᱵᱟᱱᱟ ᱨᱟᱥᱟ ᱵᱟᱛᱱᱟ᱾ ᱵᱟᱱᱟ ᱨᱟᱥᱟ ᱫᱟᱜ ᱠᱟᱱᱟ? ᱵᱟᱛᱱᱟ᱾ ᱚᱠᱟ ᱟᱹᱛᱩ ᱛᱮᱵᱮᱱ ᱦᱤᱡᱩᱜ ᱠᱟᱱᱟ ᱟᱵᱮᱱ ᱫᱚ? ᱟᱹᱞᱤᱧ ᱫᱚ ᱱᱟᱧᱡᱟᱯ ᱟᱹᱛᱩ ᱨᱮᱜᱮ᱾ ᱡᱟᱣ ᱥᱤᱨᱯᱟᱹ ᱜᱮ ᱱᱤᱝᱠᱟ ᱨᱟᱥᱟ ᱫᱟᱜ? ᱡᱟᱣ ᱥᱤᱨᱯᱟᱹ ᱱᱤᱝᱠᱟ ᱵᱟᱭ ᱛᱟᱦᱮᱱᱟ ᱵᱟᱱᱟ, ᱟᱸᱰᱚ ᱵᱟᱭ ᱟᱨ ᱠᱚ ᱟᱭᱟᱨ ᱦᱚᱨᱟ ᱵᱟᱭ ᱤᱫᱤ ᱛᱮ ᱠᱟᱡᱮ ᱚᱱᱟ᱾ ᱡᱮᱦᱮᱛᱩ ᱟᱵᱚ ᱦᱚ ᱥᱚᱢᱟᱡᱽ, ᱦᱚ ᱨᱤᱛᱤ ᱨᱮᱣᱟᱡᱽ ᱤᱫᱤ ᱢᱮᱱᱛᱮ, ᱮᱱᱛᱮ ᱚᱸᱰᱮ ᱡᱚᱠᱷᱚᱱ ᱵᱚ ᱡᱟᱸᱪ ᱢᱮᱱᱟᱜ ᱟᱰᱟ ᱠᱟᱱᱟ, ᱚᱸᱰᱮ ᱵᱟᱭ ᱨᱩᱣᱟᱹᱲ ᱛᱮ ᱵᱚ ᱵᱟᱭᱮ᱾ ᱛᱮᱦᱮᱧ ᱡᱟ ᱦᱚ ᱥᱚᱢᱟᱡᱽ ᱡᱮ ᱵᱚ ᱪᱤᱢᱤᱱ ᱨᱟᱥᱟ ᱟᱫᱚᱜ ᱛᱟᱱᱟ ᱥᱩᱥᱩᱱ ᱟᱠᱷᱲᱟ ᱨᱮ? ᱮᱠᱴᱟ ᱵᱟᱹᱱᱤ ᱟᱫᱚᱜ ᱛᱟᱱᱟ ᱛᱚᱵᱩ᱾ 5 ᱥᱟᱞ ᱨᱮ ᱱᱤᱝᱠᱟ ᱨᱟᱥᱟ ᱟᱨ ᱦᱮᱸ, ᱦᱮᱸ᱾ ᱚᱠᱟ ᱠᱷᱚᱱ ᱛᱮᱵᱮᱱ ᱦᱤᱡᱩᱜ ᱠᱟᱱᱟ? ᱟᱞᱮ ᱫᱚ ᱱᱤᱱᱟᱹ ᱜᱷᱟᱴ ᱜᱮ᱾ ᱜᱷᱟᱴ ᱜᱮ? ᱤᱭᱟᱹ᱾ ᱪᱤᱢᱤᱱ ᱨᱟᱥᱟ ᱟᱫᱚᱜ ᱛᱟᱱᱟ? ᱵᱟᱹᱱᱤ ᱨᱟᱥᱟ ᱟᱫᱚᱜ ᱛᱟᱱᱟ᱾ ᱚᱠᱟ ᱟᱹᱛᱩ ᱛᱮ? ᱫᱟᱛᱠᱮ ᱜᱮ᱾ ᱫᱟᱛᱠᱮ ᱜᱮ᱾ ᱪᱤᱢᱤᱱ ᱨᱟᱥᱟ ᱟᱫᱚᱜ ᱛᱟᱱᱟ? ᱵᱟᱹᱱᱤ ᱨᱟᱥᱟ ᱜᱮ ᱵᱟᱹᱱᱤ᱾ ᱚᱠᱟ ᱟᱹᱛᱩ ᱛᱮ ᱦᱤᱡᱩᱜ ᱠᱟᱱᱟ? ᱠᱚᱢᱡᱳᱨ᱾ ᱠᱚᱢᱡᱳᱨ ᱛᱮ? ᱦᱚᱸ᱾ ᱪᱤᱢᱤᱱ ᱨᱟᱥᱟ ᱟᱫᱚᱜ ᱛᱟᱱᱟ? ᱵᱟᱹᱱᱤ ᱜᱮ ᱨᱟᱥᱟ ᱟᱫᱚᱜ ᱛᱟᱱᱟ᱾ ᱚᱠᱟ ᱟᱹᱛᱩ ᱛᱮᱵᱮᱱ ᱦᱤᱡᱩᱜ ᱠᱟᱱᱟ? ᱫᱟᱛᱠᱮ ᱛᱮᱜᱮ᱾ ᱪᱤᱢᱤᱱ ᱨᱟᱥᱟ ᱟᱫᱚᱜ ᱛᱟᱱᱟ? ᱮᱥᱩ ᱯᱩᱨᱟᱹ ᱨᱟᱥᱟ ᱦᱤᱡᱩᱜ ᱛᱟᱱᱟ, ᱮᱥᱩ ᱨᱟᱥᱟ ᱟᱫᱚᱜ ᱛᱟᱱᱟ᱾ ᱚᱠᱟ ᱟᱹᱛᱩ ᱛᱮ? ᱨᱮᱸᱜᱚᱲ ᱵᱮᱲᱟ ᱟᱹᱛᱩ ᱛᱮ᱾ ᱪᱤᱢᱤᱱ ᱨᱟᱥᱟ ᱟᱫᱚᱜ ᱛᱟᱱᱟ ᱥᱩᱥᱩᱱ ᱟᱠᱷᱲᱟ ᱨᱮ? ᱵᱚᱦᱩᱛ ᱵᱟᱲᱤᱭᱟ᱾ ᱚᱠᱟ ᱟᱹᱛᱩ ᱛᱮᱵᱮᱱ ᱦᱤᱡᱩᱜ ᱠᱟᱱᱟ? ᱟᱞᱮ ᱢᱟᱜᱮ ᱵᱩᱨᱩ᱾ ᱢᱟᱜᱮ ᱵᱩᱨᱩ ᱛᱮ? ᱦᱚᱸ᱾ ᱪᱤᱢᱤᱱ ᱨᱟᱥᱟ ᱟᱫᱚᱜ ᱛᱟᱱᱟ ᱥᱩᱥᱩᱱ ᱟᱠᱷᱲᱟ ᱨᱮ? ᱦᱟᱯᱤᱱᱤ ᱟᱨ ᱢᱟᱜᱮ ᱯᱚᱨᱚᱵᱽ᱾ ᱪᱤᱢᱤᱱ ᱨᱟᱥᱟ ᱟᱫᱚᱜ ᱛᱟᱱᱟ? ᱦᱮᱸ? ᱨᱟᱥᱟ ᱟᱫᱚᱜ ᱛᱟᱱᱟ ᱪᱤᱠᱟ ᱜᱮ ᱥᱩᱥᱩᱱ ᱟᱠᱷᱲᱟ ᱨᱮ? ᱱᱟᱭ᱾ ᱪᱤᱢᱤᱱ ᱨᱟᱥᱟ ᱟᱫᱚᱜ ᱛᱟᱱᱟ ᱥᱩᱥᱩᱱ ᱟᱠᱷᱲᱟ ᱨᱮ? ᱦᱮᱸ? ᱨᱟᱥᱟ ᱜᱮ᱾ ᱚᱠᱟ ᱟᱹᱛᱩ ᱛᱮᱵᱮᱱ ᱦᱤᱡᱩᱜ ᱠᱟᱱᱟ? ᱨᱟᱫᱷᱤᱠᱮ᱾ ᱪᱤᱢᱤᱱ ᱨᱟᱥᱟ ᱟᱫᱚᱜ ᱛᱟᱱᱟ? ᱨᱟᱥᱟ ᱠᱟᱫᱟ᱾ ᱚᱠᱟ ᱟᱹᱛᱩ ᱛᱮᱵᱮᱱ ᱦᱤᱡᱩᱜ ᱠᱟᱱᱟ? ᱫᱟᱫᱠᱮ᱾ ᱫᱟᱫᱠᱮ? ᱦᱮᱸ᱾ ᱥᱩᱥᱩᱱ ᱛᱟᱱ ᱨᱮ ᱠᱚ ᱠᱟᱹᱴᱤᱡ ᱮ᱾ ᱛᱚ ᱱᱮ ᱡᱟᱜᱟᱨ ᱠᱮᱫ ᱠᱚᱣᱟ ᱟᱵᱚ ᱥᱩᱥᱩᱱ ᱟᱠᱷᱲᱟ ᱨᱮ ᱚᱠᱚᱱ ᱢᱟᱱᱮ ᱥᱟᱺᱜᱤᱧ ᱥᱟᱺᱜᱤᱧ ᱛᱮᱠᱚ ᱦᱤᱡᱩᱜ ᱵᱮᱴᱟ ᱠᱟᱱᱟ ᱟᱨ ᱵᱚᱦᱩᱛ ᱨᱟᱥᱟ ᱠᱚ ᱟᱫᱟᱭ ᱛᱟᱱᱟ ᱥᱩᱥᱩᱱ ᱟᱠᱷᱲᱟ ᱨᱮ ᱢᱮᱱᱛᱮ ᱠᱚ ᱠᱟᱡᱤ ᱠᱮᱫᱟ᱾ ᱠᱮᱢᱮᱨᱟᱢᱮᱱ ᱥᱩᱱᱤᱞ ᱞᱚ, ᱤᱧ ᱨᱚᱢᱮᱥ, ᱦᱚ ᱥᱟᱱᱛᱟᱲᱤ ᱱᱤᱭᱩᱡᱽ᱾